ᱱᱩᱭ ᱫᱚ ᱢᱚᱱᱮ ᱵᱟᱹᱲᱤᱡ ᱟᱠᱟᱱ ᱛᱟᱭᱟ, ᱢᱚᱱᱮ ᱦᱚᱭ ᱵᱟᱭ ᱦᱤᱡᱩᱜ ᱠᱟᱱᱟ᱾ ᱡᱚᱦᱟᱨ ᱜᱮ᱾ ᱟᱫᱚ ᱱᱤᱛᱚᱜ ᱫᱚ ᱠᱷᱚᱱᱰᱚᱜᱤᱨᱤ ᱨᱮ ᱥᱮᱴᱮᱨ ᱦᱩᱭᱱᱟ᱾ ᱟᱨ ᱚᱸᱰᱮᱱᱟᱜ ᱚᱱᱟ ᱩᱫᱚᱭᱜᱤᱨᱤ ᱨᱮ ᱡᱟᱦᱟᱸᱢ ᱴᱤᱠᱤᱴᱟ, ᱚᱱᱟ ᱛᱮᱜᱮ ᱱᱚᱰᱮ ᱠᱷᱚᱱᱰᱚᱜᱤᱨᱤ ᱨᱮᱢ ᱫᱮᱡᱚᱜᱼᱟ᱾ ᱟᱨ ᱯᱟᱦᱟᱲ ᱟᱨ ᱯᱟᱦᱟᱲ ᱨᱮᱢ ᱫᱮᱡᱚᱜᱼᱟ᱾ ᱦᱮᱸ, ᱟᱫᱚ ᱪᱚᱞᱚ ᱦᱟᱯᱟ ᱦᱟᱯᱤ ᱠᱟᱹᱴᱤᱡ ᱫᱮᱡ ᱦᱩᱭ ᱞᱮᱱ ᱜᱮ᱾ ᱵᱚᱸᱜᱟ ᱠᱚ ᱢᱮᱱᱟᱜ ᱠᱚᱣᱟ, ᱦᱟᱹᱲᱩ ᱫᱚᱢᱮ ᱢᱮᱱᱟᱜ ᱠᱚᱣᱟ ᱱᱚᱰᱮ᱾ ᱪᱚᱞᱚ, ᱪᱚᱞᱚ, ᱪᱚᱞᱚ᱾ ᱚᱱᱠᱟ ᱥᱤᱲᱤ ᱢᱮᱱᱟᱜᱼᱟ, ᱟᱹᱰᱤ ᱪᱚᱣᱲᱟ ᱪᱚᱣᱲᱟ ᱥᱤᱲᱤ᱾ ᱦᱳ ᱢᱟᱜᱳ, ᱞᱚᱦᱚᱫ ᱪᱟᱵᱟᱭᱮᱱ ᱛᱤᱧᱟᱹ ᱡᱟᱢᱟ ᱠᱚ᱾ ᱪᱮᱫ ᱦᱚᱸ ᱵᱟᱝ ᱪᱤᱠᱟᱹᱜᱼᱟ ᱤᱧ ᱴᱷᱮᱱ᱾ ᱭᱟ ᱢᱟᱜᱳ᱾ ᱢᱟᱜᱳ᱾ ᱠᱷᱚᱱᱰᱚᱜᱤᱨᱤ ᱨᱮ ᱦᱮᱡ ᱠᱟᱛᱮ ᱱᱩᱠᱩ ᱦᱟᱹᱲᱩ ᱧᱮᱧᱮᱞ ᱱᱚᱣᱟ ᱢᱤᱫᱴᱟᱝ ᱥᱳᱵᱷᱟᱜᱽᱜᱚ ᱠᱟᱱᱟ, ᱵᱚᱡᱽᱨᱚᱝ ᱵᱚᱞᱤᱭᱟᱜ ᱱᱚᱣᱟ ᱠᱚᱫᱚ ᱠᱨᱤᱯᱟ᱾ ᱡᱟᱭᱦᱳᱠ, ᱜᱟᱡᱮ ᱦᱟᱹᱲᱩ, ᱜᱟᱡᱮ ᱦᱟᱹᱲᱩ, ᱱᱩᱠᱩ ᱠᱚ ᱮᱢᱟ ᱠᱚ ᱠᱟᱱᱟ ᱡᱚᱢ᱾ ᱱᱚᱰᱮ ᱢᱚᱱᱫᱤᱨ ᱢᱮᱱᱟᱜᱼᱟ᱾ ᱡᱚᱦᱟᱨ ᱜᱮ, ᱡᱚᱦᱟᱨ ᱜᱮ᱾ ᱱᱚᱰᱮ ᱢᱚᱱᱫᱤᱨ ᱢᱮᱱᱟᱜᱼᱟ, ᱟᱥᱟ ᱠᱚᱨᱤ ᱵᱚᱡᱽᱨᱚᱝ ᱵᱚᱞᱤᱭᱟᱜ ᱢᱚᱱᱫᱤᱨ ᱢᱮᱱᱟᱜᱼᱟ᱾ ᱟᱨ ᱱᱚᱰᱮ ᱜᱩᱦᱟ, ᱜᱩᱦᱟ ᱞᱟᱛᱟᱨ ᱞᱟᱛᱟᱨ ᱛᱮ ᱚᱲᱟᱜ, ᱫᱷᱤᱨᱤ ᱞᱟᱛᱟᱨ ᱞᱟᱛᱟᱨ ᱛᱮ ᱚᱲᱟᱜ᱾ ᱪᱚᱞᱚ ᱪᱮᱛᱟᱱ ᱥᱮᱫ᱾ ᱱᱚᱝᱠᱟ ᱛᱮᱫᱚ ᱵᱟᱠᱚ ᱵᱚᱞᱚᱱ ᱠᱟᱱᱟ᱾ ᱱᱚᱜᱼᱚᱭ ᱴᱷᱟᱹᱠᱩᱨ ᱠᱟᱹᱴᱤᱡ ᱚᱸᱰᱮ ᱡᱚᱦᱟᱨᱟᱭ ᱦᱩᱭᱩᱜ ᱠᱟᱱᱟ᱾ ᱱᱚᱰᱮ ᱡᱩᱛᱟᱹ ᱛᱩᱫ ᱦᱚᱴᱚ ᱠᱟᱛᱮ ᱱᱚᱛᱮ ᱦᱮᱡ ᱦᱩᱭᱱᱟ᱾ ᱵᱚᱸᱜᱟ ᱡᱚᱦᱟᱨ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚᱸᱰᱮ ᱦᱟᱹᱲᱩ ᱢᱮᱱᱟᱜ ᱠᱚᱣᱟ᱾ ᱡᱚᱦᱟᱨ ᱜᱮ᱾ ᱢᱟ ᱛᱟᱦᱚᱞᱮ ᱯᱚᱨᱮᱛᱮ ᱟᱵᱟᱨ ᱧᱟᱯᱟᱢ ᱦᱩᱭᱩᱜ᱾ ᱱᱚᱜᱼᱚᱭ ᱱᱚᱰᱮ᱾ ᱱᱩᱠᱩ ᱦᱟᱹᱲᱩ ᱡᱚᱢ ᱠᱚᱠᱚ ᱮᱢᱟ ᱠᱚ ᱠᱟᱱᱟ, ᱦᱟᱹᱲᱩ ᱨᱮ ᱦᱟᱹᱲᱩ᱾ ᱦᱟᱹᱲᱩ ᱫᱚᱢᱮ᱾ ᱱᱩᱭ ᱫᱚ ᱢᱚᱱᱮ ᱵᱟᱹᱲᱤᱡ ᱟᱠᱟᱱ ᱛᱟᱭᱟ, ᱢᱚᱱᱮ ᱦᱚᱭ ᱵᱟᱭ ᱦᱤᱡᱩᱜ ᱠᱟᱱᱟ᱾ ᱦᱟᱸᱰᱮ ᱦᱚᱸᱠᱚ ᱛᱟᱦᱮᱸ ᱠᱟᱱᱟ, ᱠᱤᱱᱛᱩ ᱦᱚᱲ ᱴᱷᱮᱱ ᱫᱚ ᱵᱟᱠᱚ ᱦᱤᱡᱩᱜ ᱠᱟᱱᱟ᱾ ᱱᱚᱰᱮ ᱜᱮ ᱡᱟᱹᱥᱛᱤ ᱠᱚ ᱦᱤᱡᱩᱜ ᱜᱮᱭᱟ, ᱟᱡ ᱛᱮᱜᱮ ᱞᱟᱹᱭ ᱫᱚ᱾ ᱪᱮᱫ ᱠᱟᱱᱟ ᱜᱚ ᱚᱱᱟ ᱫᱚ? ᱚᱱᱮ ᱫᱟᱨᱮ, ᱚᱱᱟ ᱢᱟ ᱡᱚᱢᱟᱜ ᱤᱭᱟᱹ ᱦᱟᱜ ᱠᱟᱱᱟ, ᱚᱱᱟ ᱮᱢᱱᱤ ᱫᱟᱨᱮ ᱨᱮᱱᱟᱜ ᱵᱟᱢ ᱧᱮᱞ ᱟᱠᱟᱫᱼᱟ? ᱞᱟᱦᱟ ᱠᱟᱛᱮ ᱱᱟᱣᱟ ᱢᱚᱱᱫᱤᱨ᱾ ᱪᱚᱞᱚ᱾ ᱪᱚᱞᱚ᱾ ᱪᱚᱞᱚ, ᱟᱫᱚ ᱦᱟᱱᱟ ᱫᱷᱟᱨᱮ ᱢᱚᱱᱫᱤᱨ, ᱱᱚᱜᱼᱚᱭ ᱢᱤᱫᱴᱟᱝ ᱜᱩᱦᱟ ᱫᱷᱤᱨᱤ ᱨᱮᱱᱟᱜ᱾ ᱫᱚᱠᱟᱱ ᱯᱟᱴ ᱠᱚ ᱵᱟᱹᱭᱥᱟᱹᱣ ᱟᱠᱟᱫᱼᱟ᱾ ᱚᱸᱰᱮ ᱜᱩᱦᱟ, ᱚᱱᱠᱟ ᱫᱷᱤᱨᱤ ᱠᱚ ᱨᱟᱹᱯᱩᱫ ᱟᱠᱟᱱᱟ, ᱨᱟᱹᱯᱩᱫ ᱠᱟᱛᱮ ᱧᱩᱨᱩ ᱟᱠᱟᱱᱟ᱾ ᱱᱚᱣᱟ ᱚᱸᱰᱮ ᱛᱟᱦᱮᱸ ᱠᱟᱱᱟ, ᱟᱨ ᱱᱚᱣᱟ ᱴᱷᱮᱥᱟ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱫᱚ ᱯᱩᱨᱟᱹ ᱚᱱᱠᱟ ᱧᱩᱨᱩ ᱟᱠᱟᱱᱟ᱾ ᱛᱟᱭ ᱪᱤᱠᱟᱹᱛᱮᱢ ᱵᱟᱲᱟᱭ ᱠᱮᱜᱼᱟ? ᱱᱚᱜᱼᱚᱭ ᱵᱟᱢ ᱧᱮᱞᱮᱜᱼᱟ, ᱱᱚᱣᱟ ᱪᱮᱫᱟᱜ ᱱᱚᱝᱠᱟ ᱛᱟᱦᱮᱱᱟ? ᱚᱱᱟ ᱫᱚ ᱚᱸᱰᱮ ᱛᱟᱦᱮᱸ ᱠᱟᱱᱟ, ᱱᱚᱣᱟ ᱴᱷᱮᱥᱟᱣ ᱛᱟᱦᱮᱸ ᱠᱟᱱᱟ᱾ ᱚᱱᱟ ᱧᱩᱨᱩᱭᱮᱱ ᱠᱷᱟᱱ ᱫᱚ ᱱᱚᱣᱟ ᱛᱷᱚᱛᱲᱟᱭᱮᱱᱟ᱾ ᱩᱱᱟᱹᱜ ᱵᱚᱪᱷᱚᱨ ᱨᱮᱱᱟᱜ ᱫᱚ ᱜᱚ, ᱵᱩᱡᱽ ᱫᱟᱢ? ᱛᱟᱨ ᱢᱟᱱᱮ ᱱᱚᱣᱟ ᱠᱚ ᱛᱟᱦᱮᱸ ᱠᱟᱱᱟ, ᱦᱚᱭᱛᱳ ᱱᱚᱣᱟ ᱥᱤᱝᱦᱚ ᱞᱮᱠᱟ ᱧᱮᱞᱚᱜ ᱠᱟᱱᱟ᱾ ᱩᱠᱩᱨᱤᱡ? ᱦᱳᱭ, ᱛᱟᱦᱮᱸ ᱠᱟᱱᱟ ᱠᱚ᱾ ᱚᱱᱠᱟ ᱫᱚ ᱥᱤᱲᱤ ᱞᱮᱠᱟ ᱛᱟᱦᱮᱸ ᱠᱟᱱᱟ᱾ ᱦᱳᱭ, ᱥᱤᱲᱤ ᱞᱮᱠᱟ ᱛᱟᱦᱮᱸ ᱠᱟᱱᱟ᱾ ᱟᱨ ᱜᱚᱴᱟ ᱰᱤᱡᱟᱭᱤᱱ ᱛᱟᱦᱮᱸ ᱠᱟᱱᱟ, ᱜᱚᱴᱟ ᱜᱮ ᱛᱷᱩᱢᱵᱤ ᱠᱚᱨᱮ ᱰᱤᱡᱟᱭᱤᱱ ᱛᱟᱦᱮᱸ ᱠᱟᱱᱟ᱾ ᱡᱚᱛᱚ ᱰᱤᱡᱟᱭᱤᱱ ᱠᱚ ᱤᱭᱟᱹ ᱪᱟᱵᱟᱭᱮᱱᱟ ᱩᱱᱟᱹᱜ ᱵᱚᱪᱷᱚᱨ᱾ ᱟᱫᱚ ᱮᱠᱪᱩᱭᱮᱞᱤ ᱫᱷᱤᱨᱤ ᱫᱷᱤᱨᱤ ᱫᱚ ᱟᱫᱚ ᱡᱚᱭᱮᱱ ᱵᱟᱝ ᱜᱟᱱᱚᱜ ᱫᱚ᱾ ᱥᱤᱢᱮᱱᱴ ᱫᱚᱢ ᱡᱚᱭᱮᱱᱟ, ᱠᱤᱱᱛᱩ ᱫᱷᱤᱨᱤ ᱫᱷᱤᱨᱤ ᱪᱤᱠᱟᱹᱛᱮᱢ ᱡᱚᱭᱮᱱᱟ ᱟᱢ ᱜᱮ ᱞᱟᱹᱭ ᱢᱮ ᱢᱟ? ᱮᱭ ᱡᱚᱱᱱᱮ ᱟᱫᱚ ᱵᱟᱠᱚ ᱫᱟᱲᱮᱭᱟᱜ ᱠᱟᱱᱟ᱾ ᱦᱮᱸ, ᱫᱷᱤᱨᱤ ᱫᱷᱤᱨᱤᱢ ᱡᱚᱭᱮᱱ ᱫᱟᱲᱮᱭᱟᱜᱼᱟ? ᱫᱷᱤᱨᱤ ᱫᱷᱤᱨᱤ ᱫᱚ ᱡᱚᱭᱮᱱᱴ ᱫᱚ ᱟᱹᱣᱨᱤ ᱩᱰᱩᱠᱚᱜᱼᱟ᱾ ᱚᱱᱟ ᱞᱟᱛᱟᱨ ᱥᱮᱫ ᱠᱚ ᱪᱟᱞᱟᱜ ᱠᱟᱱᱟ, ᱚᱱᱛᱮ ᱯᱤᱠᱱᱤᱠ ᱯᱷᱤᱠᱱᱤᱠ ᱜᱮᱭᱟ ᱠᱚ ᱢᱚᱱᱮ ᱦᱚᱭ᱾ ᱞᱳᱠᱟᱞ ᱥᱛᱷᱟᱱᱤᱭᱚ ᱦᱚᱲ ᱫᱚᱠᱚ ᱯᱤᱠᱱᱤᱠ ᱜᱮᱭᱟ ᱵᱟᱝ? ᱳᱭ ᱢᱤᱫᱴᱟᱝ ᱥᱟᱹᱫᱷᱩ ᱵᱟᱵᱟ ᱫᱩᱲᱩᱵ ᱠᱟᱱᱟᱭ ᱱᱚᱰᱮ᱾ ᱱᱚᱰᱮ ᱫᱷᱮᱭᱟᱱᱮᱜᱼᱟᱭ ᱱᱚᱰᱮ ᱥᱟᱹᱫᱷᱩ ᱵᱟᱵᱟ᱾ ᱱᱚᱣᱟ ᱠᱚᱨᱮ ᱦᱚᱸ ᱢᱚᱱᱫᱤᱨ ᱛᱟᱦᱮᱸ ᱠᱟᱱᱟ ᱪᱮᱫ ᱪᱚᱝ᱾ ᱟᱨᱚ ᱪᱮᱛᱟᱱ᱾ ᱵᱟᱵᱟ, ᱠᱟᱲᱚᱵ ᱠᱟᱲᱚᱵ ᱱᱩᱠᱩ ᱫᱚᱠᱚ ᱫᱟᱹᱲ ᱤᱫᱤᱭᱮᱫᱼᱟ᱾ ᱪᱚᱞᱚ, ᱱᱚᱜᱼᱚᱭ ᱫᱷᱤᱨᱤ᱾ ᱱᱚᱣᱟ ᱜᱮ ᱧᱮᱞ ᱨᱮᱱᱟᱜ ᱥᱚᱠᱛᱤ᱾ ᱢᱤᱫᱴᱟᱝ ᱵᱤᱥᱟᱞ ᱚᱵᱤᱥᱥᱟᱥᱥᱚ ᱡᱤᱱᱤᱥ ᱵᱟᱝ, ᱦᱮᱸ? ᱚᱠᱟᱨᱮᱢ ᱧᱟᱢᱟ ᱱᱚᱝᱠᱟ ᱧᱮᱞ? ᱡᱷᱚᱛᱚ ᱩᱲᱤᱥᱥᱟ ᱥᱚᱨᱠᱟᱨᱮ ᱤᱭᱟᱹ ᱟᱠᱟᱫᱼᱟ᱾ ᱠᱤᱪᱷᱩᱴᱟ ᱫᱚ ᱢᱮᱨᱟᱢᱚᱛᱮᱜᱼᱟ ᱠᱚ, ᱠᱤᱪᱷᱩ ᱫᱚ ᱚᱱᱠᱟ ᱜᱮ ᱢᱮᱱᱟᱜᱼᱟ, ᱡᱟ ᱢᱮᱱᱟᱜᱼᱟ, ᱢᱮᱱᱟᱜᱼᱟ᱾ ᱦᱟᱥᱟ ᱨᱮᱱᱟᱜ ᱢᱚᱱᱫᱤᱨ ᱠᱚ ᱡᱩᱛ ᱞᱟᱜᱼᱟ, ᱡᱳᱜᱽᱜᱚ ᱟᱠᱟᱫᱼᱟ ᱠᱚ᱾ ᱳ ᱢᱟ ᱜᱚ᱾ ᱚᱠᱚᱭ ᱠᱚ ᱡᱳᱜᱽᱜᱚ ᱟᱠᱟᱫᱼᱟ ᱱᱚᱰᱮ? ᱦᱟᱥᱟ ᱨᱮᱱᱟᱜ ᱠᱚ ᱡᱩᱛ ᱠᱟᱱᱟ᱾ ᱚᱱᱟ ᱠᱚᱫᱚ ᱚᱲᱟᱜ ᱠᱚᱠᱚ ᱡᱩᱛ ᱟᱠᱟᱫᱼᱟ, ᱪᱮᱫ ᱠᱚᱪᱚᱝ, ᱪᱮᱫ ᱠᱚᱪᱚᱝ ᱛᱟᱦᱮᱸ ᱠᱟᱱᱟ᱾ ᱦᱮᱸ? ᱦᱮᱸ᱾ ᱦᱟᱸᱰᱮ, ᱦᱟᱸᱰᱮ᱾ ᱱᱤᱛᱚᱜ ᱫᱚ ᱮᱱᱟᱱ ᱫᱚ ᱩᱫᱚᱭᱜᱤᱨᱤ ᱠᱷᱚᱱᱟᱜ ᱱᱚᱰᱮᱧ ᱠᱷᱚᱱᱰᱚᱜᱤᱨᱤᱧ ᱛᱩᱞᱟᱹᱣ ᱠᱮᱜᱼᱟ᱾ ᱱᱤᱛᱚᱜ ᱫᱚ ᱠᱷᱚᱱᱰᱚᱜᱤᱨᱤ ᱠᱷᱚᱱᱟᱜ ᱦᱟᱱᱮ ᱩᱫᱚᱭᱜᱤᱨᱤ ᱪᱷᱚᱵᱤ ᱦᱩᱭᱩᱜ ᱠᱟᱱᱟ᱾ ᱪᱮᱫᱟᱜ ᱜᱚ? ᱵᱤᱨ ᱫᱤᱥᱚᱢ ᱦᱚᱲ, ᱚᱱᱟ ᱫᱚ ᱵᱟᱝ ᱞᱟᱹᱭ ᱦᱩᱭᱩᱜ ᱛᱟᱢᱟ᱾ ᱚᱱᱟ ᱥᱚᱦᱚᱨ ᱯᱩᱨᱟᱹ ᱱᱚᱰᱮ ᱠᱷᱚᱱᱟᱜ ᱧᱮᱞᱚᱜ ᱠᱟᱱᱟ᱾ ᱟᱨ ᱤᱭᱟᱹ ᱵᱚᱱ ᱪᱟᱞᱟᱣ ᱞᱮᱱᱟ, ᱚᱱᱟ ᱵᱩᱫᱽᱫᱷᱚ ᱢᱚᱱᱫᱤᱨ ᱚᱠᱟ ᱴᱷᱮᱱ ᱠᱟᱱᱟ? ᱧᱮᱞᱚᱜᱼᱟ ᱱᱚᱰᱮ ᱠᱷᱚᱱᱟᱜ ᱵᱩᱫᱽᱫᱷᱚ ᱢᱚᱱᱫᱤᱨ ᱱᱤᱥᱪᱚᱭ᱾ ᱟᱹᱰᱤ ᱩᱥᱩᱞ ᱜᱮᱭᱟ ᱥᱮ ᱚᱱᱟ ᱦᱚᱸ? ᱪᱚ, ᱦᱤᱡᱩᱜ ᱢᱮ᱾ ᱡᱩᱢ ᱮ, ᱦᱮᱸ? ᱟᱭᱳ᱾ ᱟᱲᱟᱜᱮᱜᱼᱟ ᱚᱸᱰᱮ ᱠᱷᱚᱱ᱾ ᱚᱠᱟᱨᱮ, ᱵᱷᱩᱵᱽᱱᱮᱥᱚᱨ ᱠᱟᱱᱟ ᱪᱮᱫ ᱪᱚᱝ ᱚᱱᱟ ᱫᱚ? ᱦᱳᱭ, ᱵᱷᱩᱵᱽᱱᱮᱥᱚᱨ ᱮᱭᱟᱨᱯᱳᱨᱴ᱾ ᱦᱮᱸ᱾ ᱟᱨᱚ ᱱᱚᱛᱮ ᱛᱟᱲᱟᱢ ᱤᱫᱤ ᱟᱨᱚ ᱢᱮᱱᱟᱜᱼᱟ᱾ ᱟᱨ ᱱᱚᱰᱮ ᱟᱹᱰᱤ ᱫᱟᱨᱩᱱ, ᱱᱚᱰᱮᱢ ᱫᱩᱲᱩᱵ ᱠᱚᱜᱼᱟ, ᱫᱟᱨᱩᱱ ᱵᱩᱡᱷᱟᱹᱜᱼᱟ, ᱫᱟᱨᱩᱱ᱾ ᱨᱮᱭᱟᱲ ᱜᱮ ᱦᱚᱭ ᱦᱤᱡᱩᱜ ᱠᱟᱱᱟ ᱥᱚᱦᱚᱨ ᱠᱷᱚᱱᱟᱜ᱾ ᱦᱮᱸ᱾ ᱫᱷᱤᱨᱤ ᱠᱚᱫᱚ ᱪᱮᱫᱠᱟ ᱛᱟᱦᱮᱸ ᱠᱟᱱᱟ? ᱦᱮᱸ? ᱫᱷᱤᱨᱤ ᱠᱚ ᱱᱚᱝᱠᱟ ᱜᱮ ᱛᱟᱦᱮᱸ ᱠᱟᱱᱟ ᱛᱚ, ᱛᱟᱲᱟᱢ ᱛᱟᱲᱟᱢ ᱛᱮ ᱠᱷᱤᱭᱟᱹ ᱤᱫᱤ ᱠᱟᱱᱟ ᱟᱹᱰᱤᱴᱟ᱾ ᱴᱷᱤᱠ ᱟᱪᱷᱮ᱾ ᱠᱤᱪᱷᱩ ᱫᱚ ᱥᱤᱢᱮᱱᱴ ᱠᱚᱠᱚ ᱠᱚ ᱮᱰ ᱠᱟᱣᱫᱟ, ᱡᱳᱜᱽ ᱠᱟᱣᱫᱟ ᱠᱚ ᱥᱤᱢᱮᱱᱴ ᱛᱮ᱾ ᱳ ᱢᱟ ᱜᱳ, ᱟᱫᱚ ᱪᱮᱫ ᱚᱲᱟᱜ ᱢᱮᱱᱟᱜᱼᱟ? ᱪᱚᱞᱚ ᱥᱮ᱾ তোরা কি করছিস এখানে? কোথায়? জরিমানা নিচ্ছে ওখানে, ফটো ভিডিও করলে। কোথায়? ভেতরে? 5500 টাকা। এই এখানে তো করতে দেবে নাকি? ভেতরে করবো কেন? ভেতরে তো প্রণাম করতে হয় ঠাকুরকে। ভিডিও কিছু করে। এটা বুদ্ধ মন্দির। ᱱᱚᱜᱼᱚᱭ ᱢᱚᱱᱫᱤᱨ, ᱱᱚᱣᱟ ᱫᱚ ᱪᱮᱫ ᱵᱩᱫᱽᱫᱷᱚ ᱢᱚᱱᱫᱤᱨ? ᱠᱤ ᱟᱪᱷᱮ ᱵᱩᱫᱽᱫᱷᱚ ᱢᱚᱱᱫᱤᱨ? ᱱᱚᱣᱟ ᱫᱚ ᱵᱩᱫᱽᱫᱷᱚ ᱢᱚᱱᱫᱤᱨ᱾ ᱟᱨ ᱱᱚᱰᱮ ᱦᱚᱲ ᱠᱚᱠᱚ ᱫᱩᱲᱩᱵ ᱟᱠᱟᱱᱟ᱾ ఇంగ్లీష్. తెలుగు 2 రూపాయలు. ఎంట్రీ లేదు, 2 రూపాయలు. మెంబర్ कितना మెంబర్? ఏ 2 రూపాయలు. দেশে বন্ধ এখন। বন্ধ হয়ে যাবে। 5 PM. ওকে, अभी 10 মিনিট। আর কি কি এলাও নেই? এলাও আছে এটা? আচ্ছা। আচ্ছা, ঠিক আছে, ঠিক আছে। ᱱᱚᱰᱮ ᱫᱮᱡᱚᱜ ᱦᱩᱭᱩᱜ ᱠᱟᱱᱟ᱾ ᱪᱚᱞᱚ᱾ ᱟᱫᱚ ᱪᱮᱛᱟᱱ ᱨᱮ ᱵᱩᱫᱽᱫᱷᱚᱣᱟᱜ ᱢᱚᱱᱫᱤᱨ ᱢᱮᱱᱟᱜᱼᱟ᱾ ᱱᱚᱜᱼᱚᱭ ᱟᱹᱰᱤ ᱢᱟᱨᱟᱝ ᱱᱚᱰᱮ ᱱᱚᱝᱠᱟᱛᱮ ᱤᱭᱟᱹ ᱜᱮᱴ ᱛᱟᱦᱮᱸ ᱠᱟᱱᱟ, ᱢᱮᱱ ᱜᱮᱴ ᱠᱚ ᱵᱚᱱᱫᱚ᱾ ᱛᱮᱭᱟᱨᱮᱜᱼᱟ ᱠᱚ ᱱᱚᱣᱟ ᱫᱚ, ᱵᱟᱢ ᱧᱮᱞᱮᱜᱼᱟ ᱱᱟᱣᱟ ᱜᱮᱭᱟ? ᱤᱧᱟᱹᱜ ᱢᱟ ᱱᱚᱣᱟ ᱫᱚᱠᱚ ᱛᱮᱭᱟᱨᱮᱜᱼᱟ᱾ ᱩᱱᱠᱩ ᱠᱚ ᱛᱩᱞᱟᱹᱣ ᱫᱚ ᱵᱚᱸᱜᱟ ᱪᱷᱚᱵᱤ ᱵᱚᱸᱜᱟ ᱪᱷᱚᱵᱤ ᱫᱚ ᱵᱟᱢ ᱛᱩᱞᱟᱹ, ᱟᱢ ᱱᱤᱡᱮ ᱫᱚᱢ ᱛᱩᱞᱟᱹᱣ ᱫᱟᱲᱮᱭᱟᱜᱼᱟ᱾ ᱵᱚᱸᱜᱟ ᱪᱷᱚᱵᱤ ᱛᱩᱞᱟᱹᱣ ᱵᱟᱝ ᱜᱟᱱᱚᱜᱼᱟ᱾ ᱦᱩᱭᱩᱜ ᱠᱟᱱᱟ ᱵᱮᱯᱟᱨ᱾ ᱱᱤᱡᱮ ᱫᱚᱢ ᱠᱚᱨᱟᱣᱟ ᱱᱟᱜ᱾ ᱦᱮᱸ᱾ ᱚᱱᱟ ᱤᱭᱟᱹ ᱠᱮᱢᱮᱨᱟ ᱢᱮ ᱚᱸᱰᱮ᱾ ᱤᱧ ᱠᱮᱢᱮᱨᱟ? ᱵᱟᱝ, ᱠᱮᱢᱮᱨᱟ ᱦᱟᱱᱛᱮ᱾ ᱦᱟᱱᱛᱮ ᱦᱤᱡᱩᱜ ᱢᱮᱥᱮ᱾ ᱦᱮᱭ᱾ ᱦᱟᱯᱮ ᱱᱚᱰᱮᱧ ᱯᱩᱨᱟᱹᱣ ᱜᱚᱫ ᱠᱟᱜ ᱜᱮ᱾ ᱱᱚᱰᱮ ᱫᱚ ᱤᱭᱟᱹ ᱦᱟᱱᱛᱮ ᱥᱚᱦᱚᱨ ᱧᱮᱞᱚᱜ ᱠᱟᱱᱟ ᱯᱩᱨᱟᱹ᱾ ᱦᱮᱸ᱾ ᱟᱨ ᱱᱚᱰᱮ ᱫᱚ ᱢᱚᱱᱫᱤᱨ ᱢᱮᱱᱟᱜᱼᱟ, ᱴᱷᱤᱠ ᱜᱮᱭᱟ᱾ ᱟᱹᱰᱤ ᱢᱟᱨᱟᱝ ᱢᱚᱱᱫᱤᱨ, ᱟᱹᱰᱤ ᱥᱟᱺᱜᱤᱧ ᱠᱷᱚᱱᱟᱜ ᱧᱮᱞᱚᱜ ᱠᱟᱱᱟ, ᱦᱟᱱᱮ ᱥᱚᱦᱚᱨ ᱠᱷᱚᱱᱟᱜ ᱯᱩᱨᱟᱹ ᱧᱮᱞᱚᱜᱼᱟ ᱱᱚᱣᱟ ᱢᱚᱱᱫᱤᱨ ᱫᱚ᱾ ᱱᱤᱭᱟᱹ ᱜᱮ᱾ ᱩᱱᱤ ᱫᱚ ᱤᱭᱟᱹ ᱱᱤᱡ ᱨᱟᱢ᱾ ᱡᱚᱦᱟᱨ ᱜᱮ, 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 ᱡᱚᱦᱟᱨ ᱜᱮ᱾ ᱱᱚᱰᱮ ᱵᱩᱫᱽᱫᱷᱚ ᱢᱚᱱᱫᱤᱨ ᱢᱮᱱᱟᱜᱼᱟ, ᱱᱚᱰᱮ ᱵᱩᱫᱽᱫᱷᱚ ᱢᱚᱱᱫᱤᱨ᱾ ᱡᱚᱦᱟᱨ ᱜᱮ, ᱵᱩᱫᱽᱫᱷᱚ ᱵᱚᱸᱜᱟ ᱢᱮᱱᱟᱭᱟ᱾ ᱟᱨ ᱱᱚᱰᱮ ᱠᱷᱚᱱᱟᱜ ᱧᱮᱞᱚᱜ ᱠᱟᱱᱟ, ᱦᱟᱱᱮ ᱥᱚᱦᱚᱨ ᱯᱩᱨᱟᱹ ᱧᱮᱞᱚᱜ ᱠᱟᱱᱟ, ᱵᱷᱩᱵᱚᱱᱮᱥᱥᱚᱨ ᱥᱚᱦᱚᱨ᱾ ᱱᱚᱣᱟ ᱦᱚᱸ ᱧᱮᱞᱚᱜ ᱠᱟᱱᱟ ᱦᱟᱱᱟ᱾ ᱱᱚᱣᱟ ᱜᱷᱚᱱᱴᱟ ᱠᱟᱹᱴᱤᱡ ᱵᱟᱡᱟᱜ ᱢᱟ᱾ ᱥᱚᱦᱚᱨ ᱯᱩᱨᱟᱹ ᱧᱮᱞᱚᱜ ᱠᱟᱱᱟ, ᱵᱷᱩᱵᱚᱱᱮᱥᱥᱚᱨ ᱥᱚᱦᱚᱨ᱾ ᱱᱚᱰᱮ ᱠᱷᱚᱱ ᱚᱱᱛᱮᱧ ᱛᱩᱞᱟᱹᱭ ᱢᱮ ᱫᱮ᱾ ᱵᱷᱟᱜᱮ᱾ ᱦᱟᱯᱮ, ᱦᱟᱯᱮ᱾ Lemon tea, lemon tea. Lemon tea. Lemon tea, lemon tea, lemon tea. ᱥᱚᱨ, ᱱᱚᱣᱟ ᱦᱳᱴᱮᱞ, ᱱᱚᱰᱮ ᱢᱤᱫᱴᱟᱝ ᱨᱮᱰ ᱨᱳᱡᱽ ᱨᱮᱥᱴᱩᱨᱮᱱᱴ ᱞᱮ ᱡᱚᱢ ᱠᱮᱜᱼᱟ᱾ ᱨᱟᱥᱛᱟ ᱫᱷᱟᱨᱮ ᱫᱷᱟᱨᱮ ᱛᱮ ᱜᱟᱹᱰᱤ ᱪᱟᱞᱟᱜ ᱠᱟᱱᱟ ᱟᱹᱰᱤ ᱡᱳᱨ᱾ ᱟᱨ ᱱᱚᱰᱮ ᱢᱤᱫᱴᱟᱝ ᱦᱚᱸ ᱚᱱᱠᱟ ᱡᱚ ᱠᱟᱱᱟ, ᱟᱪᱪᱷᱟ, ᱡᱷᱚᱞᱮ ᱠᱟᱱᱟ ᱡᱚ, ᱧᱮᱞ ᱞᱮᱠᱟ ᱧᱮᱞᱚᱜ ᱠᱟᱱᱟ᱾ ᱱᱤᱛᱚᱜ ᱫᱚ ᱨᱩᱣᱟᱹᱲ ᱦᱚᱨ ᱨᱮ ᱚᱱᱟ ᱨᱳᱡᱽ ᱵᱷᱮᱞᱤ ᱨᱮᱥᱴᱩᱨᱮᱱᱴ ᱨᱮ ᱡᱚᱢ ᱞᱮ ᱦᱮᱡ ᱟᱠᱟᱱᱟ᱾ ᱡᱚᱢ ᱞᱮ ᱦᱮᱡ ᱟᱠᱟᱱᱟ, ᱛᱚ ᱡᱚᱢ ᱦᱩᱭᱱᱟ ᱯᱨᱟᱭ ᱱᱚᱰᱮ ᱵᱮᱥ ᱵᱷᱟᱜᱮ ᱴᱷᱤᱠ ᱦᱳᱴᱮᱞ ᱠᱚ ᱡᱩᱛ ᱠᱟᱱᱟ᱾ ᱨᱟᱥᱛᱟ ᱛᱟᱞᱟ ᱨᱮᱱᱟᱜ ᱦᱳᱴᱮᱞ ᱠᱟᱱᱟ ᱵᱷᱩᱵᱚᱱᱮᱥᱥᱚᱨ ᱨᱮ᱾ ᱮᱭ, ᱱᱚᱛᱮ ᱠᱚᱭᱚᱜ ᱢᱮ᱾ ᱟᱸᱡᱚᱢ ᱫᱟᱢ? ᱚᱠᱚᱭ ᱜᱚᱜᱚ ᱫᱚ ᱟᱨᱚ ᱵᱟᱭ ᱦᱤᱡᱩᱜ ᱠᱟᱱᱟ᱾ ᱪᱮᱫ? ᱵᱤᱴᱤ᱾